ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱽᱨᱚᱢ᱾ ᱪᱮᱛᱟᱱ ᱥᱮᱫ ᱨᱮ ᱨᱤᱢᱤᱞ ᱠᱮᱫᱟ ᱨᱮ, ᱦᱚᱭ ᱟᱛᱮ ᱫᱟᱜ ᱠᱮᱫᱟᱭ᱾ ᱠᱟᱜᱚᱡᱽ ᱥᱟᱠᱟᱢ ᱜᱟᱛᱮᱧ ᱛᱤᱧ ᱫᱚᱭ ᱟᱹᱛᱩ ᱪᱟᱞᱟᱜ ᱠᱟᱱ᱾ ᱠᱟᱜᱚᱡᱽ ᱥᱟᱠᱟᱢ ᱜᱟᱛᱮᱧ ᱛᱤᱧ ᱫᱚᱭ ᱟᱹᱛᱩ ᱪᱟᱞᱟᱜ ᱠᱟᱱ᱾ ᱪᱮᱛᱟᱱ ᱥᱮᱫ ᱨᱤᱢᱤᱞ ᱠᱮᱫᱟ ᱨᱮ, ᱦᱚᱭ ᱟᱛᱮ ᱫᱟᱜ ᱠᱮᱫᱟ᱾ ᱠᱟᱜᱚᱡᱽ ᱥᱟᱠᱟᱢ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱠᱚᱨᱚᱱ ᱦᱮᱢᱵᱨᱚᱢ᱾ ᱱᱤᱛᱚᱜ ᱫᱚ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱤᱥᱚᱢ ᱨᱮ ᱫᱤᱱᱟᱹᱢ ᱠᱚᱨᱳᱱᱟ ᱞᱚᱦᱚᱡᱩᱨᱤ ᱯᱷᱮᱨ 40,000 ᱞᱟᱛᱟᱨ ᱨᱮ ᱟᱬᱜᱚ ᱦᱮᱡ ᱟᱠᱟᱱᱟ᱾ ᱥᱟᱥᱛᱷᱚ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱵᱩᱞᱮᱴᱤᱱ ᱨᱮ ᱥᱚᱫᱚᱨ ᱟᱠᱟᱱᱟ, ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 37,154 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 39,649 ᱡᱚᱱᱟ᱾ ᱵᱮᱥᱚᱜ ᱨᱮᱱᱟᱜ ᱦᱟᱨ 97.21 ᱦᱟᱹᱴᱤᱧ᱾ ᱱᱤᱭᱟᱹ ᱚᱠᱛᱮ ᱨᱮᱠᱚ ᱜᱚᱡ ᱟᱠᱟᱱᱟ 724 ᱡᱚᱱᱟ᱾ ᱯᱚᱱᱚᱛ ᱨᱮ ᱫᱤᱱᱟᱹᱢ ᱠᱚᱨᱳᱱᱟ ᱞᱚᱦᱚᱡᱩᱨᱤ ᱨᱮ ᱦᱚᱞᱟᱱᱚᱜ ᱩᱛᱛᱚᱨ 24 ᱯᱚᱨᱜᱚᱱᱟ ᱛᱟᱦᱮᱸ ᱠᱟᱱᱟ ᱞᱟᱯᱷᱟᱝ ᱛᱷᱚᱠ ᱨᱮ᱾ 24 ᱜᱷᱚᱱᱴᱟ ᱨᱮ ᱱᱚᱣᱟ ᱡᱮᱞᱟ ᱨᱮ ᱱᱟᱣᱟ ᱠᱟᱨᱛᱮ 94 ᱡᱚᱱᱟ ᱠᱚ ᱞᱚᱦᱚᱡᱩᱨᱤ ᱟᱠᱟᱱᱟ᱾ ᱫᱚᱥᱟᱨ ᱴᱷᱟᱶ ᱨᱮ ᱨᱟᱠᱟᱵ ᱦᱮᱡ ᱟᱠᱟᱱᱟᱭ ᱯᱩᱨᱩᱵ ᱢᱮᱫᱤᱱᱯᱩᱨ, ᱚᱸᱰᱮ ᱠᱚ ᱞᱚᱦᱚᱡᱩᱨᱤ ᱟᱠᱟᱱᱟ 87 ᱡᱚᱱᱟ᱾ ᱯᱚᱱᱚᱛ ᱨᱮ ᱢᱤᱫ ᱫᱤᱱ ᱛᱮ 924 ᱡᱚᱱᱟ ᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 1314 ᱡᱚᱱᱟ, ᱜᱚᱡ ᱟᱠᱟᱱᱟ ᱠᱚ 13 ᱡᱚᱱᱟ᱾ ᱵᱮᱥᱚᱜ ᱨᱮᱱᱟᱜ ᱦᱟᱨ 97.83 ᱦᱟᱹᱴᱤᱧ᱾ ᱨᱟᱡᱚᱥᱛᱷᱟᱱ ᱨᱮᱱᱟᱜ ᱡᱩᱫᱟᱹ ᱡᱩᱫᱟᱹ ᱡᱟᱭᱜᱟ ᱨᱮ ᱦᱚᱞᱟᱱᱚᱜ ᱥᱮᱸᱜᱮᱞ ᱫᱟᱜ ᱧᱩᱨ ᱛᱮ 22 ᱡᱚᱱᱟ ᱠᱚ ᱜᱚᱡ ᱟᱠᱟᱱᱟ᱾ ᱡᱚᱭᱯᱩᱨ ᱥᱩᱨ ᱨᱮ ᱟᱢᱵᱮᱨ ᱯᱷᱳᱨᱴ ᱣᱟᱪ ᱴᱟᱣᱟᱨ ᱨᱮ ᱥᱮᱸᱜᱮᱞ ᱫᱟᱜ ᱧᱩᱨ ᱮᱱ ᱠᱷᱟᱱ 11 ᱡᱚᱱᱟ ᱠᱚ ᱜᱚᱡ ᱟᱠᱟᱱᱟ, ᱡᱚᱠᱷᱚᱢ ᱟᱠᱟᱱᱟ ᱠᱚ 12 ᱡᱚᱱᱟ᱾ ᱟᱲᱮᱯᱟᱥᱮ ᱮᱞᱟᱠᱟ ᱠᱷᱚᱱ ᱟᱹᱰᱤ ᱦᱚᱲ ᱜᱮ ᱯᱤᱠᱱᱤᱠ ᱞᱟᱹᱜᱤᱫ ᱛᱮ ᱚᱸᱰᱮ ᱠᱚ ᱡᱟᱣᱨᱟ ᱞᱮᱱ ᱛᱟᱦᱮᱸᱭᱟ᱾ ᱟᱨ ᱥᱮᱨᱢᱟ ᱡᱟᱹᱲᱤ ᱚᱠᱛᱮ ᱨᱮ ᱣᱟᱪ ᱴᱟᱣᱟᱨ ᱨᱮ ᱨᱟᱠᱟᱵ ᱠᱟᱛᱮ ᱟᱹᱰᱤ ᱦᱚᱲ ᱜᱮ ᱥᱮᱞᱯᱷᱤ ᱠᱚ ᱛᱩᱞᱟᱹᱣᱮᱫ ᱛᱟᱦᱮᱸᱫ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱞᱳᱠᱥᱚᱵᱷᱟ ᱨᱮᱱ ᱚᱫᱽᱫᱷᱚᱠᱠᱷᱚ ᱳᱢ ᱵᱤᱨᱞᱟ, ᱯᱚᱱᱚᱛ ᱜᱚᱢᱠᱮ ᱵᱚᱞᱨᱟᱡᱽ ᱢᱤᱥᱨᱚ, ᱢᱩᱠᱷᱤᱭᱟᱹ ᱢᱚᱱᱛᱨᱤ ᱚᱥᱳᱠ ᱜᱮᱦᱞᱳᱛ ᱛᱟᱠᱚ ᱱᱚᱣᱟ ᱜᱩᱨ ᱨᱮ ᱜᱟᱹᱦᱤᱨ ᱫᱩᱠ ᱠᱚ ᱥᱚᱫᱚᱨ ᱟᱠᱟᱫᱟ᱾ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱠᱚ 5 ᱞᱟᱠᱷ ᱴᱟᱠᱟ ᱮᱢᱚᱜ ᱠᱟᱛᱷᱟᱭ ᱪᱷᱟᱹᱴᱭᱟᱹᱨ ᱟᱠᱟᱫᱟ ᱢᱩᱠᱷᱤᱭᱟᱹ ᱢᱚᱱᱛᱨᱤ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱨᱟᱡᱚᱥᱛᱷᱟᱱ, ᱩᱛᱛᱚᱨ ᱯᱨᱚᱫᱮᱥ ᱟᱨ ᱢᱚᱫᱽᱫᱷᱚ ᱯᱨᱚᱫᱮᱥ ᱨᱮ ᱥᱮᱸᱜᱮᱞ ᱫᱟᱜ ᱧᱩᱨ ᱛᱮᱠᱚ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱯᱤᱪᱷᱤ ᱢᱤᱫ ᱠᱟᱹᱞᱤᱱ 2 ᱞᱟᱠᱷ ᱠᱟᱛᱮ ᱴᱟᱠᱟ ᱮᱢᱚᱜ ᱮ ᱪᱷᱟᱹᱴᱭᱟᱹᱨ ᱟᱠᱟᱫᱟ᱾ ᱡᱚᱠᱷᱚᱢ ᱠᱚᱫᱚ ᱮᱢᱚᱜᱚᱜᱼᱟ 50,000 ᱠᱟᱛᱮ᱾ ᱫᱤᱥᱚᱢ ᱨᱮ ᱱᱮ ᱦᱟᱹᱵᱤᱡ ᱛᱮ 37 ᱠᱟᱨᱳᱲ 72 ᱞᱟᱠᱷ ᱠᱷᱚᱱ ᱦᱚᱸ ᱵᱮᱥᱤ ᱠᱳᱵᱷᱤᱰ ᱵᱷᱮᱠᱥᱤᱱ ᱰᱳᱡᱽ ᱮᱢ ᱟᱠᱟᱱᱟ᱾ ᱚᱱᱟ ᱢᱩᱫᱽᱨᱮ ᱥᱟᱥᱛᱷᱚ ᱠᱟᱹᱢᱤᱭᱟᱹ ᱠᱚ ᱧᱟᱢ ᱟᱠᱟᱫᱟ 1 ᱠᱟᱨᱳᱲ 76 ᱞᱟᱠᱷ ᱠᱷᱚᱱ ᱦᱚᱸ ᱵᱮᱥᱤ ᱰᱳᱡᱽ᱾ ᱥᱟᱢᱟᱝ ᱛᱷᱚᱠ ᱨᱤᱱ ᱠᱟᱹᱢᱤᱭᱟᱹ ᱠᱚ ᱧᱟᱢ ᱟᱠᱟᱫᱟ 2 ᱠᱟᱨᱳᱲ 75 ᱞᱟᱠᱷ ᱠᱷᱚᱱ ᱦᱚᱸ ᱵᱮᱥᱤ᱾ 11 ᱠᱟᱨᱳᱲ 60 ᱞᱟᱠᱷ ᱠᱷᱚᱱ ᱦᱚᱸ ᱵᱮᱥᱤ ᱴᱤᱠᱟᱹ ᱮᱢ ᱟᱠᱟᱱᱟ 18 ᱠᱷᱚᱱ 44 ᱥᱮᱨᱢᱟ ᱩᱢᱮᱨᱟᱱ ᱠᱚ᱾ ᱯᱚᱥᱪᱤᱢ ᱵᱚᱝᱜᱚ ᱨᱮ ᱦᱚᱞᱟᱱᱚᱜ ᱴᱤᱠᱟᱹ ᱠᱚ ᱧᱟᱢ ᱟᱠᱟᱫᱟ 87,912 ᱡᱚᱱᱟ᱾ ᱱᱚᱣᱟ ᱱᱤᱭᱟᱹ 2 ᱠᱟᱨᱳᱲ 41 ᱞᱟᱠᱷ 57 ᱦᱟᱡᱟᱨ ᱠᱷᱚᱱ ᱦᱚᱸ ᱵᱮᱥᱤ ᱵᱷᱮᱠᱥᱤᱱ ᱰᱳᱡᱽ ᱮᱢ ᱦᱩᱭ ᱮᱱᱟ᱾ ᱛᱮᱦᱮᱧ ᱫᱚ ᱨᱚᱛᱷᱚ ᱡᱟᱛᱨᱟ᱾ ᱠᱳᱨᱳᱱᱟ ᱠᱟᱞ ᱨᱮ ᱱᱮᱥ ᱦᱚᱸ ᱵᱷᱚᱠᱛᱚ ᱠᱚ ᱵᱮᱜᱚᱨ ᱜᱮ ᱯᱟᱞᱟᱣᱚᱜ ᱠᱟᱱᱟ ᱯᱨᱚᱵᱷᱩ ᱡᱚᱜᱚᱱᱱᱟᱛᱷ ᱫᱮᱵᱟᱜ ᱨᱚᱛᱷᱚ ᱡᱟᱛᱨᱟ ᱯᱚᱨᱚᱵᱽ᱾ ᱫᱤᱱ ᱠᱟᱞᱚᱢ ᱞᱮᱠᱟᱜᱮ ᱱᱮᱥ ᱦᱚᱸ ᱯᱩᱨᱤ ᱨᱮᱱᱟᱜ ᱨᱚᱛᱷᱚ ᱡᱟᱛᱨᱟ ᱦᱩᱭᱩᱜ ᱠᱟᱱᱟ᱾ ᱠᱚᱨᱟ ᱵᱤᱫᱷᱤ ᱱᱤᱥᱮᱫᱷ ᱜᱷᱮᱨᱟ ᱴᱩᱯ ᱨᱮ ᱥᱮᱞᱮᱫ ᱟᱠᱟᱱᱟ ᱠᱚ ᱤᱠᱷᱟᱹᱱ ᱯᱩᱡᱟᱹᱨᱤ ᱠᱚᱜᱮ᱾ ᱵᱷᱚᱠᱛᱚ ᱠᱚ ᱴᱤᱵᱷᱤ ᱨᱮ ᱟᱨ ᱵᱟᱝᱠᱷᱟᱱ ᱥᱳᱥᱟᱞ ᱢᱤᱰᱤᱭᱟ ᱨᱮ ᱱᱚᱣᱟ ᱯᱚᱨᱚᱵᱽ ᱠᱚ ᱧᱮᱞ ᱫᱟᱲᱮᱭᱟᱜᱼᱟ᱾ ᱠᱳᱞᱠᱟᱛᱟ ᱨᱮᱱᱟᱜ ᱤᱥᱠᱚᱱ ᱨᱚᱛᱷ ᱦᱚᱸ ᱱᱮᱥ ᱦᱚᱨ ᱨᱮ ᱵᱟᱭ ᱟᱬᱜᱚᱱ ᱠᱟᱱᱟ᱾ ᱠᱳᱵᱷᱤᱰ ᱚᱛᱤᱢᱟᱨᱤ ᱚᱡᱮᱛᱮ ᱟᱠᱚᱣᱟᱜ ᱨᱚᱛᱷᱚ ᱡᱟᱛᱨᱟ 50 ᱥᱮᱨᱢᱟ ᱯᱩᱨᱟᱹᱣ ᱯᱩᱨᱛᱤ ᱚᱱᱩᱥᱴᱷᱟᱱ ᱱᱮᱥ ᱦᱚᱸ ᱛᱷᱟᱠ ᱫᱟᱢᱟ ᱫᱚᱦᱚ ᱟᱠᱟᱫᱟ ᱤᱥᱠᱚᱱ ᱢᱚᱱᱫᱤᱨ ᱠᱚᱨᱛᱨᱤᱯᱚᱠᱠᱷᱚ᱾ ᱱᱚᱫᱤᱭᱟ ᱨᱮᱭᱟᱜ ᱢᱟᱭᱟᱯᱩᱨ ᱨᱮᱦᱚᱸ ᱯᱨᱚᱛᱷᱟ ᱢᱟᱯᱷᱤᱠ ᱯᱟᱞᱟᱣ ᱮᱱᱟ ᱤᱥᱠᱚᱱ ᱨᱮᱱᱟᱜ ᱨᱚᱛᱷᱚ ᱡᱟᱛᱨᱟ ᱯᱚᱨᱚᱵᱽ᱾ ᱦᱩᱜᱽᱞᱤ ᱡᱮᱞᱟ ᱨᱮᱭᱟᱜ ᱢᱚᱦᱮᱥ ᱨᱮᱦᱚᱸ ᱨᱚᱛᱷ ᱫᱚ ᱵᱟᱝ ᱠᱚ ᱚᱨ ᱟᱠᱟᱫᱟ, ᱛᱚᱵᱮ ᱯᱩᱡᱟᱹ ᱯᱟᱴ ᱠᱚᱫᱚ ᱦᱩᱭ ᱟᱠᱟᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱥᱚᱦᱚᱫ ᱫᱤᱥᱚᱢ ᱜᱚᱢᱠᱮ ᱮᱢ ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱱᱚᱨᱮᱱᱫᱨᱚ ᱢᱳᱫᱤ, ᱥᱚᱨᱟᱥᱴᱨᱚ ᱢᱚᱱᱛᱨᱤ ᱚᱢᱤᱛ ᱥᱟᱦ ᱛᱟᱠᱚ ᱨᱚᱛᱷᱚ ᱡᱟᱛᱨᱟ ᱞᱟᱥᱟᱲᱦᱮᱫ ᱛᱮ ᱫᱤᱥᱩᱣᱟᱹ ᱠᱚ ᱛᱷᱩᱢ ᱟᱹᱥᱤᱥ ᱠᱚ ᱪᱟᱞ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱴᱳᱠᱤᱭᱳ ᱚᱞᱤᱢᱯᱤᱠ ᱨᱮ ᱥᱮᱞᱮᱫᱚᱜ ᱠᱟᱱ ᱵᱷᱟᱨᱚᱛᱤᱭᱚ ᱠᱷᱮᱞᱳᱰᱤᱭᱟᱹ ᱠᱚ ᱥᱟᱶᱛᱮ ᱜᱟᱯᱟᱱᱚᱜ ᱵᱷᱟᱨᱪᱩᱭᱟᱞᱤ ᱢᱚᱛ ᱮ ᱮᱱᱮᱯᱮᱢᱟ᱾ ᱫᱟᱨᱟᱠᱟᱱ 23 ᱢᱟᱹᱦᱤᱛ ᱠᱷᱚᱱ ᱱᱚᱣᱟ ᱠᱷᱮᱞᱳᱰ ᱮᱛᱚᱦᱚᱵᱚᱜᱼᱟ, ᱪᱟᱞᱟᱜᱼᱟ 8 ᱟᱜᱚᱥᱴ ᱫᱷᱟᱹᱵᱤᱡ ᱛᱮ᱾ ᱵᱷᱟᱨᱚᱛ ᱠᱷᱚᱱ 126 ᱡᱚᱱᱟ ᱠᱷᱮᱞᱳᱰᱤᱭᱟᱹ ᱱᱚᱣᱟ ᱴᱳᱠᱤᱭᱳ ᱚᱞᱤᱢᱯᱤᱠ ᱨᱮᱠᱚ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱥᱤᱵᱤᱟᱭ ᱚᱯᱷᱤᱥᱟᱨᱟᱜ ᱵᱷᱩᱣᱟᱹ ᱩᱯᱨᱩᱢ ᱮᱢ ᱠᱟᱛᱮ ᱮᱲᱮ ᱯᱷᱟᱹᱲᱩᱭ ᱨᱮᱱᱟᱜ ᱫᱟᱭ ᱨᱮ ᱵᱟᱯ ᱠᱟᱱᱮ ᱫᱤᱞᱞᱤ ᱨᱮᱠᱚ ᱮᱨᱮᱥᱴ ᱠᱟᱫᱮ ᱥᱩᱵᱷᱚᱫᱤᱯ ᱵᱮᱱᱟᱨᱡᱤ ᱛᱮᱦᱮᱧ ᱟᱫᱟᱞᱚᱛ ᱨᱮᱠᱚ ᱥᱟᱢᱟᱝ ᱞᱮᱫᱮ ᱨᱮ ᱩᱱᱤᱭᱟᱜ 3 ᱢᱟᱦᱟ ᱴᱨᱟᱱᱡᱤᱴ ᱨᱤᱢᱟᱱᱰ ᱦᱩᱭ ᱟᱠᱟᱱᱟ᱾ ᱧᱩᱢ ᱛᱚᱨᱟ ᱞᱮᱠ ᱠᱟᱱᱟ, ᱦᱟᱣᱲᱟ ᱨᱮᱭᱟᱜ ᱡᱚᱜᱟᱪᱷᱟ ᱨᱤᱱ ᱵᱟᱥᱤᱱᱫᱟ ᱩᱱᱤ ᱪᱟᱹᱠᱨᱤ ᱮᱢᱚᱜ ᱧᱩᱛᱩᱢ ᱠᱟᱛᱮ ᱞᱟᱠᱷ ᱞᱟᱠᱷ ᱴᱟᱠᱟ ᱮᱲᱮ ᱯᱷᱟᱹᱲᱩ ᱠᱟᱛᱮᱭ ᱦᱟᱛᱟᱣ ᱟᱠᱟᱫᱟ ᱢᱮᱱᱛᱮ ᱞᱟᱹᱞᱤᱥ᱾ ᱞᱚᱱᱰᱚᱱ ᱨᱮᱱᱟᱜ ᱳᱭᱮᱢᱵᱞᱤ ᱥᱴᱮᱰᱤᱭᱟᱢ ᱨᱮ ᱦᱚᱞᱟ ᱧᱤᱫᱟᱹ ᱤᱭᱩᱨᱳ ᱠᱟᱯ ᱯᱷᱩᱴᱵᱚᱞ ᱨᱮᱱᱟᱜ ᱯᱷᱟᱭᱱᱮᱞ ᱨᱮ ᱤᱴᱟᱞᱤ ᱫᱚ ᱡᱟᱸᱜᱮ ᱵᱟᱹᱴᱩᱵ ᱦᱚᱨᱟᱛᱮ 3-2 ᱜᱳᱞ ᱛᱮ ᱤᱝᱞᱮᱱᱰ ᱦᱟᱨᱟᱣ ᱠᱟᱛᱮᱭ ᱪᱟᱢᱯᱤᱭᱟᱱ ᱟᱠᱟᱱᱟ᱾ ᱠᱷᱮᱞᱳᱰ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱵᱤᱨ ᱵᱩᱨᱩ ᱛᱟᱞᱟᱨᱮ, ᱫᱟᱨᱮ ᱱᱟᱹᱲᱤ ᱞᱟᱛᱟᱨᱮ, ᱢᱟᱱᱮᱣᱟ ᱵᱚᱱ ᱡᱟᱱᱟᱢ ᱟᱠᱟᱭ ᱚᱱᱟ ᱛᱟᱞᱟᱨᱮ, ᱚᱱᱟ ᱛᱟᱞᱟᱨᱮ, ᱢᱟᱱᱮᱣᱟ ᱵᱚᱱ ᱡᱟᱱᱟᱢ ᱟᱠᱟᱭ ᱚᱱᱟ ᱛᱟᱞᱟᱨᱮ᱾ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱱᱚᱣᱟ ᱛᱟᱭᱚᱢ ᱟᱸᱡᱚᱢ ᱛᱟᱵᱚᱱ ᱯᱮ ᱫᱟᱜ ᱡᱟᱹᱯᱩᱫ ᱫᱤᱱ ᱨᱮ ᱦᱚᱲᱢᱚ ᱡᱚᱛᱚᱱ ᱡᱚᱜᱟᱣ ᱵᱟᱵᱚᱫ ᱛᱮ ᱰᱟᱠᱛᱟᱨ ᱫᱩᱨᱞᱚᱵᱷ ᱪᱚᱱᱫᱨᱚ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱱᱤᱵᱷᱟ ᱴᱩᱰᱩ᱾ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱟᱠᱟᱱᱟᱭ ᱰᱟᱠᱛᱟᱨ ᱫᱩᱨᱞᱚᱵᱷ ᱢᱟᱱᱰᱤ᱾ ᱫᱩᱨᱞᱚᱵᱷ ᱵᱟᱹᱵᱩ, ᱢᱟ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱛᱮᱦᱮᱧ ᱜᱟᱞᱢᱟᱨᱟᱣ ᱨᱮᱭᱟᱜ ᱵᱤᱥᱚᱭ ᱫᱚ ᱦᱩᱭᱩᱜ ᱠᱟᱱᱟ ᱫᱟᱜ ᱡᱟᱹᱯᱩᱫ ᱫᱤᱱ ᱨᱮ ᱦᱚᱲᱢᱚ ᱡᱚᱛᱚᱱ ᱡᱚᱜᱟᱣ᱾ ᱟᱪᱪᱷᱟ ᱫᱩᱨᱞᱚᱵᱷ ᱵᱟᱹᱵᱩ, ᱫᱟᱜ ᱡᱟᱹᱯᱩᱫ ᱫᱤᱱ ᱫᱚ ᱪᱮᱫ ᱪᱮᱫ ᱨᱳᱜᱽ ᱟᱡᱟᱨ ᱠᱚ ᱦᱩᱭ ᱫᱟᱲᱮᱭᱟᱜᱼᱟ? ᱫᱷᱩᱲᱤ ᱫᱷᱟᱹᱨᱛᱤ ᱨᱮᱱᱟᱜ ᱱᱤᱭᱚᱢ ᱞᱮᱠᱟ ᱛᱮᱜᱮ ᱡᱮᱞᱮᱠᱟ ᱨᱤᱛᱩ ᱯᱚᱨᱤᱵᱚᱨᱛᱚᱱᱚᱜᱼᱟ, ᱚᱱᱠᱟᱜᱮ ᱟᱵᱚᱣᱟᱜ ᱢᱟᱹᱱᱢᱤᱭᱟᱜ ᱟᱡᱟᱨ ᱦᱚᱸ ᱨᱤᱛᱩ ᱯᱚᱨᱤᱵᱚᱨᱛᱚᱱ ᱥᱟᱞᱟᱜ ᱜᱮ ᱨᱳᱜᱽ ᱟᱡᱟᱨ ᱦᱚᱸ ᱯᱚᱨᱤᱵᱚᱨᱛᱚᱱ ᱤᱫᱤᱜᱼᱟ᱾ ᱟᱪᱪᱷᱟ᱾ ᱧᱮᱞ ᱠᱟᱱᱟ, ᱡᱟᱹᱯᱩᱫ ᱫᱤᱱ ᱨᱮᱫᱚ ᱞᱟᱡ ᱨᱮᱱᱟᱜ ᱨᱳᱜᱽ ᱜᱮ ᱥᱮ ᱜᱤᱫᱽᱨᱟᱹ ᱥᱮ ᱥᱮᱬᱟ ᱦᱚᱲ ᱡᱷᱚᱛᱚ ᱦᱚᱲᱟᱜ ᱜᱮ ᱡᱟᱹᱥᱛᱤ ᱧᱚᱜ ᱱᱚᱣᱟ ᱞᱟᱡ ᱨᱮᱱᱟᱜ ᱨᱳᱜᱽ ᱧᱮᱞᱚᱜᱼᱟ᱾ ᱞᱟᱹᱭ ᱜᱟᱱᱚᱜᱼᱟ, ᱰᱟᱭᱨᱤᱭᱟ, ᱠᱚᱞᱮᱨᱟ, ᱴᱟᱭᱯᱷᱚᱭᱮᱰ, ᱯᱳᱞᱤᱭᱳ, ᱮᱢᱟᱱ ᱮᱢᱟᱱ ᱡᱚᱱᱰᱤᱥ, ᱮᱢᱟᱱ ᱮᱢᱟᱱ ᱨᱳᱜᱽ ᱠᱚ ᱱᱚᱝᱨᱟ ᱫᱟᱜ ᱧᱩ ᱠᱷᱟᱹᱛᱤᱨ ᱡᱟᱹᱥᱛᱤ ᱧᱚᱜ ᱧᱮᱞᱚᱜᱼᱟ᱾ ᱟᱪᱪᱷᱟ᱾ ᱦᱟᱨᱛᱟ ᱨᱮᱱᱟᱜ ᱨᱳᱜᱽ ᱦᱚᱸ ᱡᱟᱹᱯᱩᱫ ᱫᱤᱱ ᱫᱚ ᱡᱟᱹᱥᱛᱤ ᱜᱮ ᱧᱮᱞᱚᱜᱼᱟ᱾ ᱦᱟᱨᱛᱟ ᱨᱮᱱᱟᱜ ᱨᱳᱜᱽ ᱞᱮᱠᱟᱛᱮ ᱠᱟᱹᱣᱥᱟᱹ ᱜᱤᱫᱽᱨᱟᱹ ᱠᱚᱣᱟᱜ ᱜᱮ ᱡᱟᱹᱥᱛᱤ ᱧᱚᱜ ᱧᱮᱞᱚᱜᱼᱟ, ᱜᱚᱴᱟ ᱚᱲᱟᱜ ᱦᱚᱸ ᱧᱮᱞᱚᱜ ᱜᱮᱭᱟ᱾ ᱟᱪᱪᱷᱟ᱾ ᱤᱱᱟᱹ ᱪᱷᱟᱲᱟ ᱫᱟᱫ, ᱮᱠᱡᱤᱢᱟ, ᱱᱚᱣᱟ ᱠᱚᱦᱚᱸ ᱡᱟᱹᱯᱩᱫ ᱫᱤᱱ ᱜᱮ ᱡᱟᱹᱥᱛᱤ ᱧᱮᱞᱚᱜᱼᱟ᱾ ᱟᱪᱪᱷᱟ, ᱜᱤᱫᱽᱨᱟᱹ ᱠᱚᱣᱟᱜ ᱪᱮᱫ ᱪᱮᱫ ᱨᱳᱜᱽ ᱟᱡᱟᱨ ᱠᱚ ᱦᱩᱭ ᱫᱟᱲᱮᱭᱟᱜᱼᱟ? ᱜᱤᱫᱽᱨᱟᱹ ᱠᱚᱣᱟᱜ ᱫᱚ ᱰᱟᱭᱨᱤᱭᱟ ᱥᱮ ᱞᱟᱡ ᱨᱮᱱᱟᱜ ᱨᱳᱜᱽ ᱡᱟᱹᱥᱛᱤ ᱜᱮ ᱦᱩᱭᱩᱜ ᱜᱮ ᱛᱟᱠᱚᱣᱟ᱾ ᱟᱪᱪᱷᱟ᱾ ᱦᱟᱨᱛᱟ ᱨᱮᱱᱟᱜ ᱞᱟᱹᱭ ᱞᱮᱠᱷᱟᱱ ᱠᱟᱹᱣᱥᱟᱹ ᱨᱳᱜᱽ ᱢᱟ ᱡᱟᱹᱥᱛᱤ ᱜᱮ ᱦᱩᱭᱩᱜ ᱛᱟᱠᱚᱣᱟ᱾ ᱞᱩᱛᱩᱨ ᱵᱮᱞᱮ ᱦᱚᱸᱵᱚᱱ ᱧᱮᱞ ᱵᱟᱲᱟ ᱟᱠᱟᱫ ᱛᱟᱠᱚᱣᱟ, ᱡᱟᱹᱯᱩᱫ ᱫᱤᱱ ᱜᱤᱫᱽᱨᱟᱹ ᱠᱚᱣᱟᱜ ᱞᱩᱛᱩᱨ ᱦᱟᱹᱥᱩ ᱥᱮ ᱞᱩᱛᱩᱨ ᱠᱷᱚᱱ ᱯᱩᱡᱽ ᱫᱟᱜ ᱩᱰᱩᱠ, ᱱᱚᱣᱟ ᱫᱚ ᱞᱩᱛᱩᱨ ᱨᱮ ᱛᱩᱯᱩᱱ ᱥᱚᱢᱚᱭ ᱱᱚᱝᱨᱟ ᱫᱟᱜ ᱵᱚᱞᱚ ᱠᱷᱟᱹᱛᱤᱨ ᱜᱮ ᱦᱩᱭᱩᱜᱼᱟ᱾ ᱟᱪᱪᱷᱟ, ᱟᱪᱪᱷᱟ᱾ ᱟᱨ ᱪᱮᱫ ᱪᱮᱫ ᱠᱚ? ᱱᱤᱭᱟᱹ ᱪᱷᱟᱲᱟ ᱧᱮᱞ ᱠᱟᱱᱟ ᱡᱮ ᱥᱤᱠᱲᱤᱡ ᱜᱮᱨ ᱦᱚᱸ ᱟᱹᱰᱤ ᱡᱟᱹᱥᱛᱤ ᱜᱮ ᱡᱟᱹᱯᱩᱫ ᱫᱤᱱ ᱫᱚ ᱠᱚ ᱜᱮᱜᱮᱨᱟ᱾ ᱜᱮᱜᱮᱨᱟ ᱟᱡ ᱜᱮ᱾ ᱛᱟᱨ ᱠᱟᱨᱚᱱ ᱦᱩᱭᱩᱜ ᱠᱟᱱᱟ, ᱥᱤᱠᱲᱤᱡ ᱫᱚ ᱡᱟᱹᱯᱩᱫ ᱫᱤᱱ ᱨᱮᱜᱮ ᱡᱟᱹᱥᱛᱤ ᱠᱚ ᱯᱟᱨᱪᱟᱜᱼᱟ᱾ ᱟᱪᱪᱷᱟ᱾ ᱡᱟᱹᱯᱩᱫ ᱫᱤᱱ ᱯᱟᱨᱪᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱹᱯᱩᱫ ᱫᱤᱱ ᱧᱮᱞᱚᱜᱼᱟ ᱡᱮ ᱚᱲᱟᱜ ᱫᱷᱟᱨᱮ ᱠᱚᱨᱮ ᱞᱟᱴᱟ ᱠᱚ ᱟᱹᱰᱤ ᱡᱟᱹᱥᱛᱤᱜᱼᱟ᱾ ᱥᱤᱠᱲᱤᱡ ᱠᱚ ᱥᱤᱧ ᱵᱮᱲᱟ ᱫᱚ ᱚᱸᱰᱮ ᱠᱚ ᱵᱟᱥᱟᱜᱼᱟ, ᱧᱤᱫᱟᱹ ᱫᱚ ᱚᱲᱟᱜ ᱥᱮᱫ ᱠᱚ ᱦᱤᱡᱩᱜᱼᱟ᱾ ᱟᱪᱪᱷᱟ᱾ ᱟᱨ ᱫᱟᱜ ᱦᱚᱸ ᱡᱚᱢᱟ ᱛᱟᱦᱮᱱ ᱠᱷᱟᱹᱛᱤᱨ ᱚᱱᱟ ᱠᱚᱨᱮ ᱠᱚ ᱯᱟᱨᱪᱟᱜᱼᱟ᱾ ᱟᱫᱚ ᱥᱤᱠᱲᱤᱡ ᱜᱮᱨ ᱠᱷᱟᱹᱛᱤᱨ ᱯᱳᱭᱞᱳ ᱨᱮᱜᱮ ᱞᱟᱹᱭ ᱜᱟᱱᱚᱜᱼᱟ, ᱢᱮᱞᱮᱨᱤᱭᱟ ᱮᱠᱷᱚᱱᱳ ᱟᱹᱛᱩ ᱫᱤᱥᱚᱢ ᱥᱮᱫ ᱫᱚ ᱟᱹᱰᱤ ᱡᱟᱹᱥᱛᱤ ᱜᱮ ᱧᱮᱞᱚᱜᱼᱟ᱾ ᱢᱮᱞᱮᱨᱤᱭᱟ ᱪᱷᱟᱲᱟ ᱯᱷᱟᱭᱞᱮᱨᱤᱭᱟ, ᱛᱤ ᱡᱟᱸᱜᱟ ᱯᱷᱩᱞᱟᱹᱣ ᱠᱚᱵᱚᱱ ᱧᱮᱞ ᱟᱠᱟᱫ ᱠᱚᱜᱮᱭᱟ, ᱵᱤᱥᱮᱥ ᱠᱟᱛᱮᱫ ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ ᱥᱮᱫ ᱢᱟ ᱢᱮᱱᱟᱜ ᱠᱚᱜᱮ, ᱮᱴᱟᱜ ᱡᱟᱭᱜᱟ ᱠᱚᱨᱮ ᱦᱚᱸ ᱧᱮᱞᱚᱜ ᱠᱟᱱ ᱜᱮᱭᱟ᱾ ᱤᱱᱟᱹ ᱠᱚ ᱪᱷᱟᱲᱟ ᱮᱱᱠᱮᱯᱷᱮᱞᱟᱭᱴᱤᱥ ᱮᱢᱟᱱ ᱨᱳᱜᱽ ᱠᱚᱦᱚᱸ ᱥᱤᱠᱲᱤᱡ ᱜᱮᱨ ᱠᱷᱟᱹᱛᱤᱨ ᱦᱩᱭᱩᱜᱼᱟ᱾ ᱛᱟᱦᱞᱮ ᱜᱤᱫᱽᱨᱟᱹ ᱠᱚ ᱵᱟᱫ ᱛᱮ ᱥᱮᱬᱟ ᱦᱚᱲ ᱠᱚᱣᱟᱜ ᱦᱚᱸᱛᱚ ᱦᱩᱭᱩᱜᱼᱟ? ᱦᱮᱸ, ᱥᱮᱬᱟ ᱦᱚᱲ ᱠᱚᱣᱟᱜ ᱫᱚ ᱦᱚᱸ ᱚᱠᱟ ᱠᱚ ᱦᱩᱭᱩᱜ ᱜᱮᱭᱟ, ᱦᱮᱸ᱾ ᱨᱳᱜᱽ ᱦᱩᱭᱩᱜᱼᱟ? ᱥᱮᱬᱟ ᱦᱚᱲ ᱠᱚᱣᱟᱜ ᱦᱚᱸ ᱱᱚᱣᱟ ᱠᱚ ᱨᱳᱜᱽ ᱠᱚᱜᱮ ᱦᱩᱭ ᱵᱟᱲᱟᱜᱼᱟ᱾ ᱱᱤᱭᱟᱹ ᱪᱷᱟᱲᱟ ᱥᱮᱬᱟ ᱦᱚᱲ ᱠᱚᱣᱟᱜ ᱦᱚᱸ ᱠᱤᱪᱷᱩ ᱠᱤᱪᱷᱩ ᱨᱳᱜᱽ ᱫᱚ ᱡᱮᱢᱚᱱ ᱮᱠᱡᱤᱢᱟ ᱠᱚ ᱧᱮᱞᱚᱜᱼᱟ ᱡᱟᱹᱥᱛᱤ ᱧᱚᱜ᱾ ᱮᱠᱡᱤᱢᱟ ᱵᱚᱞᱛᱮ ᱡᱟᱦᱟᱸ ᱟᱵᱚ ᱦᱟᱡᱟ ᱵᱚᱱ ᱞᱟᱹᱭᱟ ᱟᱨᱠᱤ, ᱫᱟᱫ ᱠᱚ ᱦᱟᱡᱟ ᱠᱚ ᱡᱟᱹᱥᱛᱤ ᱧᱚᱜ ᱧᱮᱞᱚᱜ ᱛᱟᱠᱚᱣᱟ ᱡᱟᱹᱯᱩᱫ ᱫᱤᱱ ᱫᱚ᱾ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ ᱥᱮᱬᱟ ᱦᱚᱲ ᱥᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱷᱚᱛᱚ ᱜᱮ ᱥᱮᱛᱟᱜ ᱠᱷᱚᱱ ᱟᱹᱭᱩᱵ ᱫᱷᱟᱹᱵᱤᱡ ᱯᱨᱟᱭ ᱥᱤᱭᱟᱠᱚ ᱥᱮ ᱦᱳᱲᱳ ᱠᱚ ᱛᱚᱞᱟ ᱠᱚᱠᱚ ᱛᱳᱫᱟ᱾ ᱚᱱᱟ ᱠᱷᱟᱹᱛᱤᱨ ᱟᱫᱚ ᱴᱷᱤᱠ ᱢᱚᱛᱚ ᱠᱟᱹᱢᱤ ᱠᱟᱛᱮᱫ ᱡᱮ ᱛᱩᱯᱩᱱᱟᱠᱚ ᱚᱱᱠᱟᱱ ᱥᱚᱢᱚᱭ ᱦᱚᱸ ᱩᱱᱫᱚ ᱚᱠᱛᱚ ᱦᱚᱸ ᱯᱟᱨᱚᱢ ᱤᱫᱤᱜᱼᱟ᱾ ᱵᱷᱟᱜᱮ ᱞᱮᱠᱟ ᱥᱟᱵᱚᱱ ᱟᱛᱮᱫ ᱵᱟᱠᱚ ᱛᱩᱯᱩᱱᱟ, ᱥᱮ ᱦᱚᱲᱢᱚ ᱨᱮᱦᱚᱸ ᱫᱟᱜ ᱦᱚᱸ ᱡᱚᱢᱟ ᱛᱟᱦᱮᱱ ᱜᱮᱭᱟ, ᱩᱵ, ᱵᱚᱦᱚᱜ ᱩᱵ ᱠᱚᱨᱮ ᱮᱢᱟᱱ ᱠᱚᱨᱮ ᱦᱚᱸ ᱫᱟᱜ ᱦᱚᱸ ᱛᱟᱦᱮᱱ ᱜᱮᱭᱟ᱾ ᱚᱱᱟ ᱠᱷᱟᱹᱛᱤᱨ ᱧᱮᱞᱚᱜᱼᱟ ᱠᱟᱹᱣᱥᱟᱹ ᱠᱚᱦᱚᱸ, ᱮᱠᱡᱤᱢᱟ, ᱫᱟᱫ ᱠᱚᱦᱚᱸ ᱡᱟᱹᱥᱛᱤ ᱜᱮ ᱧᱮᱞᱚᱜ ᱛᱟᱠᱚᱣᱟ᱾ ᱱᱚᱣᱟ ᱫᱚ ᱯᱷᱟᱝᱜᱟᱥ ᱜᱷᱚᱴᱤᱛᱚ ᱢᱤᱫᱴᱟᱝ ᱨᱳᱜᱽ ᱠᱟᱱᱟ ᱟᱨᱠᱤ᱾ ᱟᱪᱪᱷᱟ, ᱟᱪᱪᱷᱟ᱾ ᱦᱚᱲᱢᱚ ᱠᱚᱨᱮ ᱫᱟᱜ ᱠᱟᱹᱡ ᱡᱚᱢᱟ ᱛᱟᱦᱮᱸ ᱞᱮᱱᱠᱷᱟᱱ ᱜᱮ ᱱᱚᱣᱟ ᱨᱳᱜᱽ ᱠᱚᱫᱚ ᱩᱱᱠᱩ ᱯᱷᱟᱝᱜᱟᱥ ᱠᱚ ᱜᱨᱳᱜᱼᱟ ᱥᱮ ᱱᱚᱣᱟ ᱨᱳᱜᱽ ᱡᱟᱹᱥᱛᱤ ᱧᱮᱞᱚᱜᱼᱟ᱾ ᱟᱪᱪᱷᱟ, ᱢᱟᱫᱟ ᱠᱤ ᱢᱤᱫᱴᱟᱝ ᱨᱳᱜᱽ ᱠᱟᱱᱟ? ᱦᱮᱸ, ᱢᱟᱫᱟ ᱦᱚᱸ ᱢᱤᱫᱴᱟᱝ ᱨᱳᱜᱽ ᱠᱟᱱ ᱜᱮᱭᱟ᱾ ᱱᱚᱣᱟ ᱫᱚ ᱚᱠᱟ ᱞᱮᱠᱟ? ᱧᱮᱞᱚᱜᱼᱟ ᱡᱮ ᱵᱷᱟᱭᱨᱟᱥ ᱫᱚ ᱡᱟᱹᱯᱩᱫ ᱫᱤᱱ ᱫᱚ ᱟᱹᱰᱤ ᱡᱟᱹᱥᱛᱤ ᱠᱚ ᱜᱨᱳᱜᱼᱟ᱾ ᱟᱪᱪᱷᱟ᱾ ᱢᱟᱫᱟ ᱫᱚ ᱢᱤᱫᱴᱟᱝ ᱵᱷᱟᱭᱨᱟᱥ ᱜᱷᱚᱴᱤᱛᱚ ᱨᱳᱜᱽ ᱠᱟᱱ ᱜᱮᱭᱟ᱾ ᱱᱚᱣᱟ ᱢᱟᱫᱟ ᱨᱮᱫᱚ ᱧᱮᱞᱚᱜᱼᱟ ᱢᱩ ᱠᱷᱚᱱ ᱫᱟᱜ ᱩᱰᱩᱠᱚᱜᱼᱟ, ᱵᱚᱦᱚᱜ ᱦᱚᱸ ᱠᱟᱹᱡ ᱠᱟᱹᱡ ᱦᱟᱹᱥᱩᱭᱟ, ᱨᱩᱣᱟᱹ ᱦᱚᱸ ᱠᱟᱹᱡ ᱠᱟᱹᱡ ᱦᱤᱡᱩᱜᱼᱟ, ᱟᱨ ᱠᱷᱳᱜ ᱦᱚᱸᱭ ᱠᱷᱳᱜ ᱵᱟᱲᱟᱭᱟ, ᱦᱟᱹᱪᱤᱢ ᱦᱚᱸᱭ ᱦᱟᱹᱪᱤᱢᱟ ᱱᱚᱣᱟ ᱤᱭᱟᱹ ᱠᱚᱨᱮ ᱫᱚ᱾ ᱱᱚᱣᱟ ᱫᱚ ᱵᱷᱟᱭᱨᱟᱥ ᱜᱷᱚᱴᱤᱛᱚ ᱢᱤᱫᱴᱟᱝ ᱨᱳᱜᱽ ᱠᱟᱱᱟ ᱟᱨᱠᱤ᱾ ᱛᱟᱦᱞᱮ ᱱᱚᱣᱟ ᱨᱮᱱᱟᱜ ᱛᱤᱠᱤᱪᱷᱟ ᱫᱚ ᱚᱠᱟ ᱞᱮᱠᱟ? ᱢᱟᱱᱮ ᱞᱟᱹᱭ ᱜᱟᱱᱚᱜᱼᱟ ᱡᱮ ᱱᱚᱣᱟ ᱫᱚ ᱨᱟᱱᱮᱢ ᱡᱚᱢ ᱨᱮᱦᱚᱸ 7 ᱫᱤᱱ ᱛᱮ ᱪᱟᱵᱟᱜ ᱛᱟᱢᱟ, ᱨᱟᱱ ᱵᱟᱢ ᱡᱚᱢ ᱨᱮᱦᱚᱸ 7 ᱫᱤᱱ ᱛᱮᱜᱮ ᱪᱟᱵᱟᱜ ᱛᱟᱢᱟ᱾ ᱟᱪᱪᱷᱟ, ᱟᱪᱪᱷᱟ᱾ ᱟᱫᱚ ᱟᱵᱚᱣᱟᱜ ᱦᱚᱲᱢᱚ ᱨᱮᱢᱟ ᱯᱨᱚᱛᱤᱨᱳᱫᱷ ᱠᱷᱚᱢᱚᱛᱟ ᱢᱮᱱᱟᱜ ᱜᱮᱭᱟ, ᱚᱱᱟ ᱛᱮᱜᱮ ᱱᱚᱣᱟ ᱫᱚ ᱚᱴᱳᱢᱮᱴᱤᱠ ᱟᱡ ᱛᱮᱜᱮ ᱪᱟᱵᱟᱜᱼᱟ᱾ ᱟᱨ ᱡᱮᱴᱩᱠᱩ ᱪᱤᱠᱤᱛᱥᱟ ᱵᱚᱞᱛᱮ ᱫᱚᱨᱠᱟᱨ, ᱨᱩᱣᱟᱹ ᱞᱮᱱᱠᱷᱟᱱ ᱥᱩᱫᱷᱩ ᱨᱩᱣᱟᱹ ᱨᱮᱱᱟᱜ ᱨᱟᱱ ᱴᱩᱠᱩ ᱜᱮ ᱡᱚᱢ ᱞᱮᱠᱷᱟᱱ, ᱵᱚᱦᱚᱜ ᱦᱟᱹᱥᱩ ᱨᱮᱱᱟᱜ ᱨᱟᱱᱮᱢ, ᱯᱮᱨᱟᱥᱤᱴᱟᱢᱚᱞ ᱱᱚᱝᱠᱟᱱᱟᱜ ᱨᱟᱱᱮᱢ ᱡᱚᱢ ᱞᱮᱠᱷᱟᱱ ᱜᱮ ᱵᱟᱹᱭ ᱵᱟᱹᱭᱛᱮ 7 ᱫᱤᱱ ᱵᱷᱤᱛᱨᱤ ᱛᱮᱜᱮ ᱱᱚᱣᱟ ᱫᱚ ᱪᱟᱵᱟᱜ ᱛᱟᱢᱟ᱾ ᱟᱪᱪᱷᱟ, ᱟᱪᱪᱷᱟ, ᱦᱚᱲᱢᱚ ᱦᱟᱨᱛᱟ ᱨᱮ ᱡᱟᱦᱟᱸ ᱠᱚ ᱨᱳᱜᱽ ᱟᱡᱟᱨ ᱦᱩᱭᱩᱜᱼᱟ, ᱚᱱᱟ ᱠᱚ ᱨᱮᱭᱟᱜ ᱫᱚ ᱪᱮᱫ ᱪᱮᱫ ᱵᱮᱵᱚᱥᱛᱷᱟ ᱠᱚ ᱦᱟᱛᱟᱣ ᱦᱩᱭᱩᱜᱼᱟ? ᱚᱱᱟ ᱠᱚ ᱡᱟᱛᱮ ᱟᱞᱚ ᱦᱩᱭᱩᱜ ᱢᱟ, ᱠᱟᱹᱢᱤ ᱠᱚ ᱪᱟᱵᱟ ᱞᱮᱱᱠᱷᱟᱱ ᱵᱷᱟᱜᱮ ᱞᱮᱠᱟ ᱥᱟᱵᱚᱱ ᱟᱛᱮ ᱛᱩᱯᱩ ᱯᱷᱟᱨᱪᱟ ᱦᱩᱭᱩᱜᱼᱟ᱾ ᱛᱩᱯᱩ ᱯᱷᱟᱨᱪᱟ ᱠᱟᱛᱮ ᱵᱷᱟᱜᱮ ᱞᱮᱠᱟ ᱛᱤ ᱡᱟᱸᱜᱟ ᱦᱚᱲᱢᱚ ᱠᱚ ᱡᱚᱫ ᱨᱚᱦᱚᱲᱚᱜ ᱦᱩᱭᱩᱜᱼᱟ, ᱡᱟᱛᱮ ᱠᱟᱹᱴᱩᱵ ᱪᱤᱨᱤᱫ ᱠᱚᱨᱮ, ᱵᱤᱥᱮᱥ ᱠᱟᱛᱮ ᱡᱟᱸᱜᱟ ᱠᱟᱹᱴᱩᱵ ᱠᱚᱨᱮᱱᱟᱜ ᱪᱤᱨᱤᱫ ᱠᱚᱨᱮ ᱫᱟᱜ ᱡᱟᱛᱮ ᱟᱞᱚ ᱡᱚᱢᱟ ᱛᱟᱦᱮᱱ ᱢᱟ᱾ ᱮᱸᱰᱮᱠᱷᱟᱱ ᱧᱮᱞᱚᱜᱼᱟ ᱦᱟᱨᱛᱟ ᱨᱮᱱᱟᱜ ᱨᱳᱜᱽ ᱠᱚ ᱠᱚᱢ ᱦᱩᱭᱩᱜᱼᱟ ᱟᱨᱠᱤ᱾ ᱜᱤᱛᱤᱞ ᱨᱮᱭᱟᱜ ᱛᱤᱠᱤᱪᱷᱟ ᱫᱚ ᱚᱠᱟ ᱞᱮᱠᱟ? ᱜᱤᱛᱤᱞ ᱨᱮᱱᱟᱜ, ᱦᱮᱸ, ᱜᱤᱛᱤᱞ ᱱᱚᱣᱟ ᱨᱮᱱᱟᱜ ᱫᱟᱜ ᱡᱟᱹᱯᱩᱫ ᱫᱤᱱ ᱨᱮᱜᱮ ᱦᱩᱭᱩᱜᱼᱟ ᱥᱮ ᱮᱴᱟᱜ ᱫᱤᱱ ᱠᱚᱨᱮ ᱦᱚᱸ ᱮᱴᱟᱜ ᱫᱤᱱ ᱨᱮᱦᱚᱸ ᱦᱩᱭᱩᱜ ᱜᱮᱭᱟ, ᱛᱚᱵᱮ ᱫᱟᱜ ᱡᱟᱹᱯᱩᱫ ᱨᱮᱢᱟ ᱥᱟᱨᱟᱫᱤᱱ ᱜᱮ ᱞᱚᱥᱚᱫ ᱫᱟᱜ ᱠᱚ ᱜᱷᱟᱱᱴᱟᱭᱟ ᱛᱚ, ᱚᱱᱟᱛᱮ ᱫᱟᱜ ᱡᱟᱹᱯᱩᱫ ᱫᱤᱱ ᱨᱮᱜᱮ ᱡᱟᱹᱥᱛᱤ ᱦᱩᱭᱩᱜᱼᱟ᱾ ᱮᱴᱟᱜ ᱥᱚᱢᱚᱭ ᱠᱚᱦᱚᱸ ᱧᱮᱞᱚᱜᱼᱟ, ᱡᱟᱦᱟᱸᱭ ᱫᱟᱜ ᱨᱮᱠᱚ ᱠᱟᱹᱢᱤᱭᱮᱫᱟ ᱥᱟᱨᱟᱫᱤᱱ ᱜᱮ, ᱦᱮᱸ, ᱩᱱᱠᱩᱣᱟᱜ ᱫᱚ ᱡᱟᱹᱥᱛᱤ ᱜᱮ ᱧᱮᱞᱚᱜᱼᱟ᱾ ᱮᱴᱟᱜ ᱫᱤᱱ ᱦᱚᱸ ᱧᱮᱞᱚᱜᱼᱟ, ᱡᱟᱦᱟᱸᱭ ᱫᱟᱜ ᱨᱮᱠᱚ ᱠᱟᱹᱢᱤᱭᱟ ᱟᱨᱠᱤ᱾ ᱟᱫᱚ ᱱᱚᱣᱟ ᱠᱚᱨᱮᱱᱟᱜ ᱨᱟᱱ ᱫᱚ ᱢᱮᱱᱟᱜ ᱜᱮᱭᱟ, ᱠᱤᱪᱷᱩ ᱠᱤᱪᱷᱩ ᱚᱱᱟ ᱫᱚ ᱰᱟᱠᱛᱟᱨᱤ ᱨᱟᱱ ᱛᱮᱜᱮ ᱡᱚᱢ ᱦᱩᱭᱩᱜᱼᱟ ᱟᱨᱠᱤ᱾ ᱰᱟᱠᱛᱟᱨᱟᱜ ᱯᱚᱨᱟᱢᱚᱨᱥᱚ ᱚᱱᱩᱡᱟᱭᱤ ᱜᱮ ᱚᱱᱟ ᱨᱟᱱ ᱠᱚᱫᱚ ᱡᱚᱢ ᱫᱚᱨᱠᱟᱨ ᱠᱟᱱᱟ᱾ ᱥᱮ ᱨᱟᱱ ᱦᱚᱸ ᱠᱤᱪᱷᱩ ᱞᱟᱜᱟᱣ ᱨᱟᱱ ᱢᱮᱱᱟᱜᱼᱟ, ᱰᱟᱠᱛᱟᱨᱟᱜ ᱯᱚᱨᱟᱢᱚᱨᱥᱚ ᱚᱱᱩᱡᱟᱭᱤ ᱜᱮ ᱵᱮᱵᱚᱦᱟᱨ ᱴᱷᱤᱠᱟ ᱚᱱᱟ ᱠᱚᱫᱚ᱾ ᱟᱪᱪᱷᱟ, ᱟᱪᱪᱷᱟ, ᱫᱟᱜ ᱡᱟᱹᱯᱩᱫ ᱫᱤᱱ ᱨᱮ ᱥᱤᱠᱲᱤᱡ ᱵᱟᱹᱲᱛᱤ ᱠᱚ ᱧᱮᱞᱚᱜᱼᱟ, ᱛᱟᱦᱞᱮ ᱥᱤᱠᱲᱤᱡ ᱠᱚ ᱜᱮᱨ ᱠᱷᱚᱱ ᱥᱟᱦᱟ ᱞᱟᱹᱜᱤᱫ ᱫᱚ ᱪᱮᱫ ᱪᱮᱫ ᱠᱚ ᱵᱮᱵᱚᱥᱛᱷᱟ ᱦᱟᱛᱟᱣ ᱦᱩᱭᱩᱜᱼᱟ? ᱟᱫᱚ ᱥᱤᱠᱲᱤᱡ ᱠᱚ ᱛᱚ ᱧᱮᱞᱚᱜᱼᱟ ᱡᱮ ᱚᱱᱟ ᱚᱲᱟᱜ ᱫᱷᱟᱨᱮ ᱠᱚᱨᱮ ᱡᱟᱦᱟᱸ ᱞᱟᱴᱟ ᱠᱚ ᱢᱮᱱᱟᱜᱼᱟ, ᱚᱱᱟ ᱠᱚᱨᱮ ᱠᱚ ᱵᱟᱥᱟ ᱠᱚᱜᱼᱟ᱾ ᱟᱫᱚ ᱛᱟᱦᱚᱞᱮ ᱟᱞᱚ ᱡᱟᱛᱮ ᱠᱚ ᱵᱟᱥᱟ ᱫᱟᱲᱮᱭᱟᱜ ᱢᱟ, ᱚᱱᱟᱛᱮ ᱞᱟᱴᱟ ᱠᱚ ᱥᱟᱯᱷᱟ ᱦᱩᱭᱩᱜᱼᱟ᱾ ᱚᱲᱟᱜ ᱫᱷᱟᱨᱮ ᱠᱚᱨᱮ ᱡᱟᱦᱟᱸ ᱞᱟᱴᱟ ᱠᱚ ᱦᱩᱭᱩᱜᱼᱟ, ᱚᱱᱟ ᱠᱚᱫᱚ ᱢᱟᱜ ᱜᱤᱰᱤ ᱦᱩᱭᱩᱜᱼᱟ᱾ ᱟᱨ ᱡᱩᱫᱤ ᱧᱮᱞᱚᱜᱼᱟ ᱚᱲᱟᱜ ᱥᱩᱨ ᱠᱚᱨᱮ ᱡᱟᱦᱟᱸ ᱠᱚᱨᱮ ᱡᱚᱢᱟ ᱫᱟᱜ ᱛᱟᱦᱮᱱ ᱠᱟᱱᱟ, ᱚᱱᱟ ᱡᱚᱢᱟ ᱫᱟᱜ ᱠᱚᱦᱚᱸ ᱚᱪᱚᱜ ᱜᱤᱰᱤ ᱠᱟᱜ ᱦᱩᱭᱩᱜᱼᱟ᱾ ᱛᱟᱨ ᱠᱟᱨᱚᱱ ᱡᱚᱢᱟ ᱫᱟᱜ ᱨᱮᱜᱮ ᱱᱩᱠᱩ ᱥᱤᱠᱲᱤᱡ ᱫᱚ ᱟᱠᱚᱣᱟᱜ ᱵᱚᱝᱥᱚ ᱠᱚ ᱵᱤᱥᱛᱟᱨᱟ᱾ ᱟᱨ ᱡᱟᱹᱯᱤᱫ ᱥᱚᱢᱚᱭ ᱦᱚᱸ ᱢᱚᱥᱟᱨᱤ ᱠᱷᱟᱴᱟᱣ ᱠᱟᱛᱮᱫ ᱜᱮ ᱡᱟᱹᱯᱤᱫ ᱫᱚ ᱡᱟᱹᱨᱩᱲ ᱠᱟᱱᱟ᱾ ᱟᱫᱚ ᱢᱚᱥᱟᱨᱤ ᱠᱷᱟᱴᱟᱣ ᱞᱮᱠᱷᱟᱱ ᱥᱩᱫᱷᱩ ᱥᱤᱠᱲᱤᱡ ᱠᱷᱚᱱ ᱜᱮᱨ ᱠᱷᱚᱱ ᱫᱚ ᱵᱟᱝ, ᱮᱴᱟᱜ ᱤᱭᱟᱹ ᱠᱷᱚᱱ ᱦᱚᱸ, ᱡᱮᱢᱚᱱ ᱵᱤᱧ ᱜᱮᱨ ᱠᱷᱚᱱ ᱦᱚᱸ ᱥᱮ ᱠᱤᱫᱤᱧ ᱠᱷᱚᱱ ᱦᱚᱸᱢ ᱵᱟᱧᱪᱟᱣ ᱫᱟᱲᱮᱭᱟᱜᱼᱟ᱾ ᱟᱪᱪᱷᱟ᱾ ᱚᱱᱟᱛᱮ ᱧᱤᱫᱟᱹ ᱵᱮᱲᱟ ᱡᱟᱹᱯᱤᱫ ᱥᱚᱢᱚᱭ ᱫᱚ ᱢᱚᱥᱟᱨᱤ ᱠᱷᱟᱴᱟᱣ ᱠᱟᱛᱮᱫ ᱜᱮ ᱡᱩᱫᱤ ᱵᱚᱱ ᱡᱟᱹᱯᱤᱫᱟ, ᱟᱹᱰᱤᱜᱟᱱ ᱨᱳᱜᱽ ᱚᱱᱛᱚᱛᱚ ᱵᱚᱱ ᱴᱮᱠᱟᱣ ᱫᱟᱨᱟᱢ ᱫᱟᱲᱮᱭᱟᱜᱼᱟ, ᱡᱮᱢᱚᱱ ᱢᱮᱞᱮᱨᱤᱭᱟ, ᱯᱷᱟᱭᱞᱮᱨᱤᱭᱟ, ᱮᱱᱠᱮᱯᱷᱮᱞᱟᱭᱴᱤᱥ ᱠᱚ, ᱵᱤᱧ ᱜᱮᱨ ᱠᱷᱚᱱ, ᱠᱤᱫᱤᱧ ᱜᱮᱨ ᱠᱷᱚᱱ ᱦᱚᱸᱢ ᱵᱟᱧᱪᱟᱣ ᱫᱟᱲᱮᱭᱟᱜᱼᱟ᱾ ᱟᱪᱪᱷᱟ, ᱛᱟᱦᱚᱞᱮ ᱡᱟᱹᱯᱩᱫ ᱫᱤᱱ ᱦᱚᱲᱢᱚ ᱥᱮ ᱦᱚᱲᱢᱚ ᱥᱟᱶᱟᱨ ᱱᱟᱯᱟᱭ ᱫᱚᱦᱚ ᱨᱮᱱᱟᱜ ᱯᱟᱱᱛᱷᱟ ᱠᱚᱫᱚ ᱪᱮᱫ ᱪᱮᱫ, ᱠᱟᱹᱴᱤᱡ ᱡᱩᱫᱤᱢ ᱞᱟᱹᱭᱟᱜ ᱠᱷᱟᱱ? ᱟᱫᱚ ᱟᱛᱳ ᱫᱤᱥᱚᱢ ᱨᱮ ᱡᱟᱦᱟᱸᱭ ᱟᱵᱚ ᱢᱮᱱᱟᱜ ᱵᱚᱱᱟ, ᱩᱱᱠᱩ ᱢᱟ ᱡᱟᱹᱯᱩᱫ ᱫᱤᱱ ᱨᱮ ᱞᱚᱦᱚᱫ ᱛᱮᱜᱮ ᱦᱩᱭᱩᱜ ᱛᱟᱵᱚᱱᱟ, ᱵᱟᱝᱠᱷᱟᱱ ᱫᱚ ᱪᱟᱥ ᱟᱵᱟᱫ ᱠᱟᱹᱢᱤ ᱢᱟ ᱡᱷᱚᱛᱚ ᱜᱮ ᱵᱚᱱᱫᱚ᱾ ᱟᱫᱚ ᱮᱱ ᱨᱮᱦᱚᱸ ᱞᱟᱹᱭ ᱜᱟᱱᱚᱜᱼᱟ ᱡᱮ ᱠᱟᱹᱢᱤ ᱵᱟᱲᱟ ᱦᱩᱭ ᱠᱟᱛᱮᱫ ᱵᱷᱟᱜᱮ ᱞᱮᱠᱟ ᱥᱟᱵᱚᱱ ᱟᱛᱮᱫ ᱛᱩᱯᱩ ᱯᱷᱟᱨᱪᱟ ᱫᱚᱨᱠᱟᱨ ᱠᱟᱱᱟ᱾ ᱤᱱᱟᱹ ᱯᱚᱨᱮ ᱦᱚᱲᱢᱚ ᱠᱚ ᱥᱮ ᱵᱚᱦᱚᱜ ᱩᱵ ᱠᱚ ᱵᱷᱟᱜᱮ ᱞᱮᱠᱟ ᱥᱮ ᱞᱩᱛᱩᱨ ᱠᱚ ᱮᱢᱟᱱ ᱠᱚ ᱵᱷᱟᱜᱮ ᱞᱮᱠᱟ ᱡᱟᱛᱮ ᱫᱟᱜ ᱠᱚ ᱡᱚᱢᱟ ᱟᱞᱚ ᱛᱟᱦᱮᱱ ᱢᱟ᱾ ᱧᱮᱞ ᱠᱟᱱᱟ ᱡᱮ ᱞᱩᱛᱩᱨ ᱨᱮᱦᱚᱸ ᱡᱩᱫᱤ ᱱᱚᱣᱟ ᱯᱩᱠᱷᱨᱤ ᱠᱚᱨᱮᱱᱟᱜ ᱱᱚᱝᱨᱟ ᱫᱟᱜ ᱠᱚ ᱡᱚᱢᱟ ᱛᱟᱦᱮᱱᱟ, ᱞᱩᱛᱩᱨ ᱦᱚᱸ ᱦᱟᱹᱥᱩ ᱮᱦᱚᱵᱚᱜᱼᱟ, ᱞᱩᱛᱩᱨ ᱠᱷᱚᱱ ᱦᱚᱸ ᱯᱩᱡᱽ ᱫᱟᱜ ᱩᱰᱩᱠᱚᱜᱼᱟ᱾ ᱚᱱᱟ ᱛᱮᱜᱮ ᱦᱚᱲᱢᱚ ᱦᱚᱸ ᱵᱷᱟᱜᱮ ᱞᱮᱠᱟ ᱡᱚᱫ ᱥᱟᱯᱷᱟ ᱫᱚᱨᱠᱟᱨ ᱠᱟᱱᱟ᱾ ᱡᱟᱹᱯᱤᱫ ᱞᱟᱦᱟ ᱨᱮᱦᱚᱸ ᱠᱟᱹᱡ ᱛᱤ ᱡᱟᱸᱜᱟ ᱦᱚᱲᱢᱚ ᱠᱚ ᱟᱹᱨᱩᱵ ᱠᱟᱛᱮᱫ, ᱡᱚᱢ ᱞᱟᱦᱟ ᱥᱚᱢᱚᱭ ᱦᱚᱸ ᱵᱷᱟᱜᱮ ᱞᱮᱠᱟ ᱛᱤ ᱠᱚ ᱟᱹᱨᱩᱵᱚᱜ ᱦᱩᱭᱩᱜᱼᱟ᱾ ᱛᱷᱟᱹᱨᱤ ᱠᱚᱦᱚᱸ ᱯᱩᱠᱷᱨᱤ ᱫᱟᱜ ᱟᱹᱨᱩᱵ ᱠᱟᱛᱮᱫ ᱟᱨᱚ ᱫᱚᱥᱟᱨ ᱛᱮ ᱠᱩᱧ ᱫᱟᱜ ᱛᱮ ᱥᱮ ᱰᱤᱯ ᱴᱤᱭᱩᱵᱽᱣᱮᱞ ᱨᱮᱱᱟᱜ ᱫᱟᱜ ᱛᱮ ᱟᱹᱨᱩᱵ ᱯᱷᱟᱨᱪᱟ ᱠᱟᱛᱮᱫ ᱟᱵᱚ ᱡᱚᱢ ᱞᱟᱹᱠᱛᱤ ᱠᱟᱱ ᱛᱟᱵᱚᱱᱟ᱾ ᱟᱨ ᱡᱚᱢ ᱧᱩ ᱦᱚᱸ ᱠᱟᱹᱡ ᱵᱷᱟᱜᱮ ᱧᱚᱜ, ᱡᱟᱦᱟᱸ ᱟᱹᱛᱩ ᱫᱤᱥᱚᱢ ᱠᱚᱨᱮ ᱟᱲᱟᱜ ᱥᱟᱠᱟᱢ, ᱡᱤᱞ ᱠᱚ, ᱦᱟᱹᱠᱩ ᱠᱚ ᱡᱟᱦᱟᱸ ᱠᱚ ᱧᱟᱢᱚᱜ ᱜᱮᱭᱟ, ᱡᱷᱚᱛᱚ ᱜᱮ ᱡᱚᱢ ᱫᱚᱨᱠᱟᱨ ᱠᱟᱱᱟ᱾ ᱟᱵᱚᱣᱟᱜ ᱦᱚᱲᱢᱚ ᱨᱮᱱᱟᱜ ᱯᱨᱚᱛᱤᱨᱳᱫᱷ ᱠᱷᱚᱢᱚᱛᱟ ᱦᱚᱸ ᱵᱟᱹᱭ ᱵᱟᱹᱭ ᱛᱮ ᱡᱟᱹᱥᱛᱤ ᱞᱮᱱᱠᱷᱟᱱ ᱧᱮᱞᱚᱜᱼᱟ ᱨᱳᱜᱽ ᱟᱡᱟᱨ ᱦᱚᱸ ᱟᱵᱚ ᱵᱟᱭ ᱠᱟᱵᱩ ᱫᱟᱲᱮᱭᱟᱵᱚᱱᱟ᱾ ᱟᱪᱪᱷᱟ᱾ ᱟᱪᱪᱷᱟ, ᱛᱟᱦᱚᱞᱮ ᱫᱟᱜ ᱡᱟᱹᱯᱩᱫ ᱫᱤᱱ ᱢᱟ ᱟᱵᱚ ᱦᱚᱲ ᱦᱚᱯᱚᱱ ᱫᱚ ᱵᱟᱹᱲᱛᱤ ᱜᱮ ᱞᱚᱦᱚᱫ ᱞᱚᱦᱚᱫ ᱛᱮᱜᱮ ᱠᱟᱹᱢᱤᱭᱟ᱾ ᱛᱟᱦᱚᱞᱮ ᱱᱩᱠᱩ ᱞᱟᱹᱜᱤᱫ ᱟᱢᱟᱜ ᱥᱟᱸᱫᱮᱥ ᱫᱚ ᱪᱮᱫ? ᱟᱫᱚ ᱠᱟᱹᱢᱤ ᱛᱚ ᱦᱩᱭᱩᱜ ᱜᱮᱭᱟ, ᱠᱟᱨᱚᱱ ᱪᱟᱥ ᱟᱵᱟᱫ ᱢᱟ ᱫᱚᱨᱠᱟᱨ ᱠᱟᱱ ᱜᱮᱭᱟ᱾ ᱪᱟᱥ ᱟᱵᱟᱫ ᱛᱮᱜᱮ ᱟᱵᱚ ᱟᱹᱛᱩ ᱫᱤᱥᱚᱢ ᱦᱚᱲ ᱨᱮᱫᱚ ᱟᱵᱚᱣᱟᱜ ᱵᱟᱧᱪᱟᱣ ᱢᱮᱱᱟᱜ ᱵᱚᱱᱟ᱾ ᱟᱫᱚ ᱡᱟᱦᱟᱸᱭ ᱥᱟᱵ ᱢᱮ ᱦᱚᱭᱛᱳ ᱟᱹᱰᱤ ᱡᱷᱟᱹᱞ ᱨᱮ ᱠᱟᱹᱢᱤ ᱪᱟᱞᱟᱣ ᱠᱟᱱᱟ, ᱥᱚᱸᱜᱮ ᱛᱮ ᱩᱱᱤ ᱫᱚ ᱫᱟᱜ ᱦᱚᱸ ᱡᱟᱛᱮ ᱤᱫᱤ ᱛᱚᱨᱟ ᱡᱚᱝ ᱢᱟᱭ᱾ ᱟᱪᱪᱷᱟ᱾ ᱟᱹᱰᱤ ᱜᱷᱟᱹᱲᱤ ᱠᱟᱹᱢᱤ ᱠᱟᱱᱟᱭ, ᱦᱚᱭᱛᱳ ᱫᱚᱢᱮ ᱫᱟᱜ ᱛᱮᱛᱟᱝ ᱠᱟᱫᱮᱭᱟ, ᱫᱟᱜ ᱛᱮᱛᱟᱝ ᱡᱟᱞᱟᱛᱮ ᱦᱚᱭᱛᱳ ᱚᱸᱰᱮ ᱡᱟᱦᱟᱸᱭ ᱥᱤᱭᱮᱫᱟ ᱚᱸᱰᱮᱱᱟᱜ ᱫᱟᱜ ᱜᱮ ᱧᱩ ᱜᱚᱫ ᱠᱟᱫᱟᱭ᱾ ᱚᱱᱠᱟ ᱞᱮᱠᱷᱟᱱ ᱧᱮᱞᱚᱜᱼᱟ ᱡᱮ ᱟᱹᱰᱤ ᱵᱤᱯᱚᱫᱽᱡᱚᱱᱚᱠ ᱵᱷᱟᱵᱽᱛᱮ ᱚᱱᱠᱟᱱᱟᱜ ᱨᱳᱜᱽ ᱟᱡᱟᱨ, ᱰᱟᱭᱨᱤᱭᱟ ᱮᱢᱟᱱ, ᱠᱚᱞᱮᱨᱟ ᱮᱢᱟᱱ ᱠᱚ ᱦᱩᱭ ᱫᱟᱲᱮᱭᱟᱜᱼᱟ᱾ ᱦᱮᱸ᱾ ᱚᱱᱟᱛᱮ ᱡᱟᱦᱟᱸᱭ ᱡᱷᱟᱹᱞ ᱠᱚᱨᱮ ᱠᱚ ᱠᱟᱹᱢᱤᱭᱟ, ᱚᱲᱟᱜ ᱠᱷᱚᱱ ᱡᱟᱛᱮ ᱰᱤᱯ ᱴᱤᱭᱩᱵᱽᱣᱮᱞ ᱫᱟᱜ ᱥᱮ ᱵᱷᱟᱜᱮ ᱠᱩᱧ ᱫᱟᱜ ᱥᱚᱸᱜᱮ ᱛᱮ ᱤᱫᱤ ᱛᱚᱨᱟ ᱡᱚᱝ ᱢᱟᱭ᱾ ᱦᱮᱸ, ᱡᱚᱢᱟᱜ ᱠᱚᱦᱚᱸ ᱡᱟᱛᱮ ᱠᱟᱹᱡ ᱦᱟᱹᱨᱩᱵ ᱠᱟᱜ ᱫᱚᱨᱠᱟᱨ ᱠᱟᱱᱟ, ᱡᱟᱛᱮ ᱧᱮᱞᱚᱜᱼᱟ ᱡᱮ ᱫᱟᱜ ᱡᱟᱹᱯᱩᱫ ᱫᱤᱱ ᱜᱮ ᱱᱩᱠᱩ ᱡᱟᱦᱟᱸ ᱵᱚᱱ ᱢᱮᱛᱟ ᱠᱚ ᱠᱟᱱ ᱨᱚ ᱠᱚ ᱮᱢᱟᱱ ᱠᱚ ᱟᱹᱰᱤ ᱠᱚ ᱡᱟᱹᱥᱛᱤᱜᱼᱟ᱾ ᱨᱚ ᱠᱚᱦᱚᱸ ᱦᱟᱸᱰᱮ ᱱᱟᱰᱮ ᱠᱷᱚᱱ ᱟᱹᱰᱤ ᱨᱚᱠᱚᱢ ᱡᱤᱵᱟᱱᱩ ᱠᱟᱛᱮᱫ ᱫᱟᱠᱟ ᱨᱮ ᱱᱚᱣᱟ ᱡᱤᱵᱟᱱᱩ ᱠᱚᱠᱚ ᱪᱷᱚᱲᱟᱣᱟᱜᱼᱟ᱾ ᱚᱱᱟᱛᱮ ᱫᱟᱠᱟ ᱠᱚ ᱤᱥᱤᱱ ᱞᱮᱱᱠᱷᱟᱱ ᱦᱚᱸ ᱥᱮ ᱡᱟᱦᱟᱸ ᱢᱟᱴᱷ ᱜᱷᱟᱴ ᱨᱮ ᱫᱟᱠᱟ ᱠᱚᱵᱚᱱ ᱤᱫᱤᱭᱮᱫᱟ, ᱚᱱᱟ ᱠᱚ ᱯᱚᱴᱚᱢ ᱠᱷᱟᱡ ᱵᱷᱟᱜᱮ ᱞᱮᱠᱟ ᱯᱚᱴᱚᱢ ᱫᱚᱦᱚ ᱞᱟᱹᱠᱛᱤ ᱠᱟᱱᱟ ᱟᱨᱠᱤ᱾ ᱟᱨᱚ ᱢᱤᱫᱴᱟᱝ ᱱᱚᱰᱮ ᱩᱪᱷᱟᱹᱱ ᱜᱟᱱᱚᱜᱼᱟ ᱡᱮ ᱥᱩᱫᱷᱩ ᱫᱟᱜ ᱡᱟᱹᱯᱩᱫ ᱫᱤᱱ ᱫᱚ ᱵᱟᱝ, ᱡᱮ ᱱᱚᱜᱼᱚᱭ ᱞᱮᱴᱨᱤᱱ ᱠᱚᱵᱚᱱ ᱪᱟᱞᱟᱜᱼᱟ, ᱱᱚᱣᱟ ᱫᱚ ᱵᱟᱦᱨᱮ ᱢᱟᱴᱷ ᱜᱷᱟᱴ ᱨᱮᱫᱚ ᱮᱠᱟᱞ ᱜᱮ ᱠᱚᱨᱟᱣ ᱱᱮᱛᱟᱨ ᱫᱚ ᱵᱟᱝ ᱩᱪᱤᱛ ᱠᱟᱱᱟ᱾ ᱚᱱᱟ ᱠᱷᱟᱹᱛᱤᱨ ᱚᱲᱟᱜ ᱚᱲᱟᱜ ᱨᱮᱜᱮ ᱞᱮᱴᱨᱤᱱ ᱛᱮᱭᱟᱨ ᱫᱚᱨᱠᱟᱨ ᱠᱟᱱᱟ ᱮᱵᱚᱝ ᱞᱮᱴᱨᱤᱱ ᱠᱚᱫᱚ ᱚᱲᱟᱜ ᱨᱮᱜᱮ, ᱞᱮᱴᱨᱤᱱ ᱚᱲᱟᱜ ᱨᱮᱜᱮ ᱠᱚᱨᱟᱣ ᱞᱟᱹᱠᱛᱤ ᱠᱟᱱᱟ᱾ ᱟᱪᱪᱷᱟ᱾ ᱱᱚᱣᱟ ᱠᱚ ᱡᱩᱫᱤ ᱵᱚᱱ ᱧᱮᱞᱟ, ᱮᱸᱰᱮᱠᱷᱟᱱ ᱞᱟᱡ ᱨᱮᱱᱟᱜ ᱨᱳᱜᱽ ᱦᱚᱸ ᱟᱹᱰᱤ ᱠᱚᱢ ᱦᱩᱭᱩᱜᱼᱟ᱾ ᱫᱟᱜ ᱡᱟᱹᱯᱩᱫ ᱫᱤᱱ ᱨᱮ ᱦᱚᱲᱢᱚ ᱡᱚᱛᱚᱱ ᱡᱚᱜᱟᱣ ᱵᱟᱵᱚᱫ ᱟᱹᱰᱤ ᱜᱟᱱ ᱜᱮ ᱜᱟᱞᱢᱟᱨᱟᱣ ᱦᱩᱭᱮᱱᱟ᱾ ᱛᱮᱦᱮᱧ ᱫᱚ ᱛᱟᱦᱚᱞᱮ ᱱᱤᱱᱟᱹᱜ ᱜᱮ᱾ ᱢᱟ ᱮᱱᱠᱷᱟᱱ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱫᱟᱜ ᱡᱟᱹᱯᱩᱫ ᱫᱤᱱ ᱨᱮ ᱦᱚᱲᱢᱚ ᱡᱚᱛᱚᱱ ᱡᱚᱜᱟᱣ ᱵᱟᱵᱚᱫ ᱛᱮ ᱰᱟᱠᱛᱟᱨ ᱫᱩᱨᱞᱚᱵᱷ ᱪᱚᱱᱫᱨᱚ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱱᱤᱵᱷᱟ ᱴᱩᱰᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ ᱟᱨ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱷᱟᱨᱚᱛ ᱥᱚᱨᱠᱟᱨ ᱫᱚ ᱨᱮᱸᱜᱮᱡ ᱦᱚᱲ ᱠᱚ ᱞᱟᱹᱜᱤᱫ᱾ ᱱᱚᱣᱟ ᱵᱟᱵᱚᱛ ᱛᱮ ᱛᱷᱩᱛᱤ, ᱛᱷᱩᱛᱤᱭᱟᱭ ᱵᱳᱭᱫᱚᱱᱟᱛᱷ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮ ᱟᱸᱡᱚᱢ ᱛᱟᱵᱚᱱ ᱯᱮ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱚᱠᱟ ᱥᱚᱨᱮᱱ ᱟᱨ ᱥᱚᱣᱨᱚᱵᱷᱤ ᱥᱚᱨᱮᱱ᱾ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱮᱱᱚᱠᱟ ᱥᱚᱨᱮᱱ ᱟᱨ ᱥᱚᱨᱚᱵᱷᱤ ᱥᱚᱨᱮᱱ᱾ ᱱᱚᱣᱟ ᱥᱟᱶᱛᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾